ᱥᱮᱞᱯᱷ ᱦᱮᱞᱯ ᱜᱨᱩᱯ, ᱱᱚᱣᱟ ᱠᱚ ᱨᱮᱭᱟᱜ ᱢᱩᱞ ᱩᱫᱽᱫᱮᱥᱥᱚ ᱠᱟᱛᱷᱟ ᱠᱟᱱᱟ, ᱛᱤᱦᱤᱧ ᱮᱱᱛᱮᱫ ᱟᱹᱰᱤ ᱩᱛᱟᱹᱨ ᱦᱚᱲ ᱜᱮ ᱛᱤᱦᱤᱧ ᱟᱵᱚᱨᱮᱱ ᱦᱚᱲ ᱵᱟᱠᱚ ᱧᱟᱢ ᱟᱠᱟᱫᱼᱟ᱾ ᱪᱮᱫ ᱞᱮᱠᱟᱛᱮ ᱵᱟᱠᱚ ᱧᱟᱢ ᱟᱠᱟᱫᱼᱟ ᱟᱨ ᱪᱮᱫ ᱞᱮᱠᱟᱛᱮ ᱧᱟᱢ ᱟᱠᱚ ᱱᱩᱠᱩ ᱠᱚ, ᱱᱚᱣᱟ ᱨᱮᱭᱟᱜ ᱢᱩᱞ ᱩᱫᱽᱫᱮᱥᱥᱚ ᱠᱟᱛᱷᱟ ᱠᱟᱱᱟ᱾ ᱟᱨ ᱚᱱᱟ ᱞᱮᱠᱟᱛᱮ ᱪᱚᱴ ᱨᱮ ᱚᱠᱚᱭᱴᱟᱜ ᱠᱟᱹᱢᱤᱭᱮᱫ ᱠᱟᱱ, ᱩᱱᱤ ᱜᱮ ᱛᱤᱦᱤᱧ ᱮ ᱥᱚᱦᱚᱨ ᱥᱮᱴᱮᱨ ᱟᱠᱟᱱᱟ᱾ ᱩᱱᱤ ᱠᱚ ᱛᱩᱞᱩᱡ ᱜᱮ ᱡᱚᱛᱚ ᱠᱚᱛᱮ ᱵᱚᱱ ᱜᱟᱞᱢᱟᱨᱟᱜᱼᱟ, ᱪᱤᱠᱟᱹᱛᱮ ᱵᱟᱝ ᱦᱩᱭᱩᱜ ᱠᱟᱱᱟ᱾ ᱢᱩᱞ ᱩᱫᱽᱫᱮᱥᱥᱚ ᱠᱟᱛᱷᱟ ᱥᱮ ᱡᱟᱹᱨᱩᱲ ᱠᱟᱛᱷᱟ ᱫᱚ ᱱᱚᱣᱟ ᱠᱚ ᱠᱟᱱ ᱜᱮᱭᱟ᱾ ᱟᱨ ᱱᱤᱭᱟᱹ ᱨᱚᱲ ᱠᱟᱛᱮ ᱜᱮ ᱤᱧ ᱫᱚᱧ ᱰᱤᱥᱤ ᱨᱮᱱ ᱢᱮᱢᱵᱟᱨ ᱜᱮ ᱟᱵᱚ ᱵᱤᱱᱳᱫ ᱴᱚᱯᱚ᱾ ᱟᱹᱰᱤ ᱟᱭᱢᱟ ᱥᱟᱨᱦᱟᱣ᱾ ᱟᱵᱚ ᱢᱩᱨᱢᱩ ᱜᱚᱢᱠᱮ ᱢᱮᱱᱟᱭᱟ, ᱩᱱᱤ ᱦᱚᱸ ᱡᱟᱛᱮ ᱟᱭᱟᱜ ᱩᱯᱨᱩᱢ ᱟᱵᱚ ᱠᱚ ᱛᱟᱞᱟᱨᱮ᱾ ᱟᱭᱢᱟ ᱥᱟᱨᱦᱟᱣ᱾ ᱟᱵᱚ ᱥᱟᱱᱛᱟᱞ ᱭᱩᱛᱷ, ᱡᱟᱛᱮ BPF youth ᱨᱮᱱ ᱟᱵᱚ ᱱᱚᱰᱮ ᱢᱮᱱᱟᱜ ᱟᱵᱚ ᱠᱚ ᱛᱟᱞᱟᱨᱮ ᱩᱫᱩᱜ ᱥᱚᱫᱚᱨ᱾ ᱟᱨ ᱤᱱᱟᱹ ᱠᱟᱛᱮ ᱟᱵᱚ ᱠᱚ ᱞᱟᱹᱜᱤᱫ ᱡᱚᱦᱟᱨ᱾ ᱚᱠᱚᱭ ᱠᱚ ᱩᱯᱨᱩᱢᱮ ᱞᱟᱹᱭᱟᱫ ᱵᱚᱱᱟ ᱥᱮ ᱵᱟᱝ? ᱛᱚ ᱱᱩᱠᱩ ᱠᱚᱵᱚᱱ ᱧᱮᱞ ᱠᱮᱫ ᱠᱚᱣᱟ, ᱚᱠᱚᱭ ᱠᱚ ᱠᱟᱱᱟ ᱠᱚ, ᱚᱠᱚᱭ ᱠᱚ ᱢᱚᱦᱟᱥᱚᱭ ᱠᱟᱱᱟ ᱠᱚ᱾ ᱟᱫᱚ ᱱᱩᱭ ᱠᱤᱥᱠᱩ ᱢᱚᱦᱟᱥᱚᱭ ᱱᱩᱱᱟᱹᱜ ᱩᱯᱨᱩᱢᱮ ᱞᱟᱹᱭᱟᱫ ᱵᱚᱱᱟ, ᱩᱱᱠᱩ ᱠᱚᱣᱟᱜ ᱩᱯᱨᱩᱢ ᱵᱚᱱ ᱧᱮᱞ ᱠᱮᱫᱟ, ᱢᱮᱱᱠᱷᱟᱱ ᱟᱭᱟᱜ ᱩᱯᱨᱩᱢ ᱛᱷᱚᱨ ᱵᱟᱭ ᱞᱟᱹᱭᱟᱫ ᱵᱚᱱᱟ, ᱥᱮ ᱵᱟᱝ? ᱟᱫᱚ ᱚᱱᱟ ᱤᱭᱟᱹᱛᱮ ᱟᱭᱟᱜ ᱦᱚᱸ ᱩᱯᱨᱩᱢ ᱫᱚ ᱡᱟᱹᱨᱩᱲ ᱜᱮᱭᱟ᱾ ᱦᱮᱸ, ᱟᱫᱚ ᱱᱩᱭ ᱦᱚᱸ ᱢᱤᱫᱴᱮᱱ ᱟᱹᱰᱤ ᱜᱟᱹᱠᱷᱩᱲ ᱢᱚᱦᱟᱥᱚᱭ ᱠᱟᱱᱟᱭ᱾ ᱮᱱᱛᱮ ᱱᱚᱣᱟ BPF ᱨᱮ ᱱᱩᱭ ᱛᱚ ᱱᱚᱰᱮ ᱵᱚᱱ ᱡᱟᱨᱣᱟ ᱟᱠᱟᱱᱟ, ᱟᱨ ᱚᱱᱟ ᱤᱭᱟᱹᱛᱮ ᱱᱩᱭᱟᱜ ᱩᱯᱨᱩᱢ এৰিব নালাগে, আপোনালোকে জমা থাকিব, আপোনালোকে চিন্তা কৰি পেলাই আপোনালোকে ৰাখক। এইখিনি মই কৈ পেলাই আমি বক্তব্য সামৰণি কৰিছোঁ। হয়, thank you. ভিতৰত গভৰ্ণমেণ্টে, BPF চৰকাৰে কি কি দি আহিলে আৰু ভৱিষ্যত কি কি আপোনালোকক সুবিধা দি থাকিম বা আঁচনি দি থাকিম, গোটেই কথাটো আমাৰ VCDC chairman ডাঙৰীয়া। ᱥᱟᱱᱟᱢ ᱠᱚᱵᱚᱱ ᱵᱟᱰᱟᱭ ᱧᱟᱢ ᱠᱮᱫᱟ ᱥᱮᱵᱚᱱ ᱧᱮᱞ ᱧᱟᱢ ᱠᱮᱫᱟ, ᱚᱨᱩᱱᱳᱫᱚᱭ ᱟᱥᱚᱱᱤ ᱡᱟᱦᱟᱸᱭ ᱠᱚ ᱧᱟᱢ ᱟᱠᱟᱫ ᱥᱮ ᱯᱷᱨᱚᱢ ᱠᱚ ᱯᱷᱤᱞᱟᱯ ᱞᱮᱫ, ᱩᱱᱠᱩ ᱠᱚᱫᱚ ᱚᱱᱟ ᱨᱮᱭᱟᱜ ᱠᱟᱹᱣᱰᱤ ᱟᱹᱨᱤ ᱫᱚᱠᱚ ᱧᱟᱢ ᱠᱮᱫᱟ᱾ ᱟᱨ ᱚᱱᱠᱟᱜᱮ ᱚᱱᱟ ᱢᱟᱲᱟᱝ ᱛᱮᱦᱚᱸ ᱡᱟᱦᱟᱸ ᱫᱚ BPF ᱥᱚᱨᱠᱟᱨ ᱯᱟᱦᱴᱟ ᱥᱮᱫ ᱠᱷᱚᱱ ᱟᱨᱦᱚᱸ ᱢᱤᱢᱤᱫ ᱜᱚᱴᱮᱱ ᱩᱱᱠᱩ ᱚᱠᱟᱴᱟᱜ ᱫᱚ 15,000 ᱠᱟᱹᱣᱰᱤ ᱟᱹᱨᱤ ᱮᱢᱟ ᱠᱚ ᱨᱮᱭᱟᱜ ᱠᱟᱛᱷᱟᱭ ᱫᱚᱦᱚ ᱞᱮᱫ, ᱚᱱᱟ ᱠᱚᱦᱚᱸᱭ ᱮᱢ ᱦᱟᱹᱴᱤᱧᱟᱫ ᱠᱚᱣᱟ᱾ ᱤᱱᱟᱹ ᱠᱟᱛᱮᱫ ᱚᱠᱚᱭ ᱫᱚ ᱦᱟᱨᱟ ᱡᱩᱣᱟᱹᱱ ᱢᱮᱱᱟᱜ ᱠᱚ, ᱩᱱᱠᱩ ᱠᱚᱦᱚᱸ ᱮᱢᱟᱫ ᱠᱚᱣᱟᱭ ᱟᱨ ᱦᱟᱥᱟ ᱯᱟᱴᱟ ᱠᱚ ᱮᱢᱚᱜ ᱮ ᱮᱛᱚᱦᱚᱵ ᱠᱮᱫᱟ᱾ ᱟᱨ ᱚᱱᱠᱟᱜᱮ ᱢᱩᱠᱠᱷᱚᱢᱚᱱᱛᱨᱤ ᱰᱚᱠᱴᱚᱨ ᱦᱤᱢᱚᱱᱛᱚ ᱵᱤᱥᱣᱚ ᱥᱚᱨᱢᱟ ᱦᱚᱸ ᱟᱭᱟᱜ ᱞᱮᱠᱟᱛᱮ 10,000 ᱠᱟᱛᱮᱫ ᱟᱹᱰᱤᱜᱟᱱ ᱛᱤᱨᱞᱟᱹ ᱠᱚᱭ ᱮᱢ ᱦᱟᱹᱴᱤᱧᱟᱫ ᱠᱚᱣᱟ᱾ ᱢᱮᱱᱠᱷᱟᱱ ᱛᱤᱦᱤᱧ ᱮᱢ ᱢᱟᱠᱚ ᱮᱢ ᱦᱟᱹᱴᱤᱧᱟᱫ ᱠᱚᱣᱟ, ᱢᱮᱱᱠᱷᱟᱱ ᱟᱨᱦᱚᱸ ᱟᱹᱰᱤᱜᱟᱱ ᱜᱮ ᱱᱚᱝᱠᱟ ᱵᱟᱫ ᱢᱮᱱᱟᱜ ᱠᱚᱣᱟ ᱡᱮ ᱵᱟᱠᱚ ᱧᱟᱢ ᱟᱠᱟᱫᱼᱟ᱾ ᱛᱚ ᱩᱱᱠᱩ ᱠᱚ ᱦᱚᱲ ᱚᱠᱟ ᱞᱮᱠᱟ ᱨᱮᱠᱚ ᱧᱟᱢᱟ? ᱪᱮᱫᱟᱜ ᱠᱚ ᱵᱚᱧᱪᱤᱛ ᱮᱱᱟ? ᱪᱮᱫ ᱠᱟᱨᱚᱱ ᱛᱮᱠᱚ ᱵᱚᱧᱪᱤᱛ ᱮᱱᱟ? ᱠᱟᱜᱚᱡᱽ ᱵᱟᱝ ᱴᱷᱤᱠ ᱠᱟᱨᱚᱱ ᱛᱮ ᱥᱮ ᱪᱮᱫ ᱠᱚ ᱵᱷᱩᱞ ᱠᱟᱨᱚᱱ ᱛᱮ ᱥᱮ ᱪᱮᱫ ᱠᱚ ᱠᱷᱟᱹᱛᱤᱨ ᱛᱮ? ᱛᱚ ᱱᱩᱠᱩ ᱟᱨᱦᱚᱸ ᱡᱮᱢᱚᱱ ᱟᱞᱚ ᱠᱚ ᱵᱚᱧᱪᱤᱛᱚᱜ, ᱱᱩᱠᱩ ᱡᱮᱢᱚᱱ ᱫᱚᱲᱦᱟ ᱛᱮ ᱡᱚᱠᱷᱚᱱ ᱱᱚᱣᱟ ᱨᱮᱭᱟᱜ ᱯᱷᱚᱨᱚᱢ ᱯᱷᱤᱞᱟᱯ ᱦᱩᱭᱩᱜᱼᱟ ᱥᱮ ᱱᱚᱣᱟ ᱨᱮᱭᱟᱜ ᱠᱟᱹᱢᱤ ᱠᱟᱹᱥᱱᱤ ᱮᱦᱚᱵᱚᱜᱼᱟ, ᱡᱮᱢᱚᱱ ᱩᱱ ᱥᱚᱢᱚᱭ ᱨᱮ ᱱᱩᱠᱩ ᱠᱚ ᱟᱞᱚ ᱠᱚ ᱮᱲᱮᱜ ᱢᱟ ᱥᱮ ᱟᱞᱚ ᱠᱚ ᱵᱚᱧᱪᱤᱛᱚᱜ ᱢᱟ᱾ ᱚᱱᱟ ᱠᱷᱟᱹᱛᱤᱨ ᱛᱮ ᱱᱩᱠᱩ ᱟᱨᱦᱚᱸ ᱡᱟᱜᱽᱣᱟᱨ ᱠᱚ ᱞᱟᱹᱜᱤᱫ ᱛᱮ ᱥᱮ ᱱᱩᱠᱩ ᱚᱱᱟ ᱠᱚ ᱨᱮᱭᱟᱜ ᱰᱟᱦᱟᱨ ᱠᱚ ᱞᱟᱹᱭ ᱥᱤᱫᱷᱟᱹᱣ ᱠᱚᱛᱮ ᱥᱮ ᱚᱱᱟ ᱨᱮᱭᱟᱜ ᱯᱷᱚᱨᱢᱩᱞᱟ ᱠᱚ ᱞᱟᱹᱭ ᱠᱚᱛᱮ ᱛᱮᱦᱮᱧ ᱟᱨᱦᱚᱸ ᱟᱹᱰᱤ ᱢᱟᱨᱟᱝ ᱢᱤᱫᱴᱮᱱ ᱠᱟᱹᱢᱤ ᱦᱚᱨᱟ ᱠᱚ ᱥᱟᱵ ᱥᱟᱯᱲᱟᱣ ᱠᱮᱫ ᱛᱮ ᱱᱚᱣᱟ ᱢᱤᱫ ᱢᱟᱨᱟᱝ ᱜᱟᱯᱟᱞᱢᱟᱨᱟᱣ ᱠᱚ ᱫᱚᱦᱚ ᱟᱠᱟᱫᱼᱟ᱾ ᱪᱮᱫᱟᱜ ᱡᱮ ᱪᱤᱨᱟᱝ ᱡᱮᱞᱟ ᱵᱤᱯᱤᱮᱯᱷ ᱥᱟᱱᱛᱤᱯᱩᱨ ᱯᱨᱟᱭᱢᱟᱨᱤ ᱟᱨ ᱵᱷᱤᱥᱤᱰᱤᱥᱤ ᱯᱟᱦᱴᱟ ᱥᱮᱫ ᱠᱷᱚᱱ ᱟᱹᱰᱤ ᱢᱟᱨᱟᱝ ᱢᱤᱫᱴᱮᱱ ᱱᱚᱣᱟ ᱡᱟᱜᱽᱣᱟᱨ ᱠᱟᱹᱢᱤ ᱦᱚᱨᱟ ᱠᱚ ᱫᱚᱦᱚ ᱞᱮᱫ ᱛᱟᱦᱮᱸ ᱠᱟᱱᱟ᱾ ᱢᱮᱱᱠᱷᱟᱱ ᱱᱚᱣᱟ ᱴᱚᱴᱷᱟ ᱨᱮᱱ ᱡᱟᱦᱟᱸ ᱫᱚ ᱵᱷᱤᱥᱤᱰᱤᱥᱤ, ᱥᱟᱱᱛᱤᱯᱩᱨ ᱵᱷᱤᱥᱤᱰᱤᱥᱤ ᱴᱚᱴᱷᱟ ᱨᱮᱱ ᱡᱟᱦᱟᱸ ᱛᱤᱱᱟᱹᱜ ᱟᱹᱫᱤᱵᱟᱹᱥᱤ ᱥᱟᱱᱛᱟᱞ ᱛᱤᱨᱞᱟᱹ ᱠᱚ ᱛᱤᱱᱟᱹᱜ ᱵᱟᱝ ᱠᱚ ᱧᱟᱢ ᱟᱠᱟᱫ, ᱛᱤᱱᱟᱹᱜ ᱠᱚ ᱵᱚᱧᱪᱤᱛ ᱟᱠᱟᱱ, ᱩᱱᱠᱩ ᱠᱚ ᱡᱮᱢᱚᱱ ᱟᱞᱚ ᱠᱚ ᱵᱚᱧᱪᱤᱛᱚᱜ, ᱩᱱᱠᱩ ᱠᱚᱦᱚᱸ ᱡᱮᱢᱚᱱ ᱠᱚ ᱧᱟᱢ ᱢᱟ ᱟᱨ ᱡᱟᱦᱟᱸᱴᱟᱜ ᱜᱚᱨᱢᱮᱱᱴ ᱥᱩᱵᱤᱫᱷᱟ ᱡᱮᱢᱚᱱ ᱱᱩᱠᱩ ᱡᱚᱛᱚ ᱜᱮᱠᱚ ᱧᱟᱢ ᱦᱟᱹᱴᱤᱧ ᱢᱟ᱾ ᱚᱱᱟ ᱠᱟᱨᱚᱱ ᱛᱮ ᱱᱩᱠᱩ ᱡᱟᱜᱽᱣᱟᱨ ᱠᱚ ᱞᱟᱹᱜᱤᱫ ᱛᱮ ᱢᱤᱫ ᱢᱟᱨᱟᱝ ᱠᱟᱹᱢᱤ ᱦᱚᱨᱟ ᱠᱚ ᱥᱟᱯᱲᱟᱣ ᱞᱮᱫ ᱛᱟᱦᱮᱸ ᱠᱟᱱᱟ ᱡᱤᱭᱟᱱᱯᱩᱨ ᱟᱛᱳ ᱨᱮ᱾ ᱡᱮᱢᱚᱱ ᱱᱤᱭᱟᱹ ᱦᱤᱡᱩᱜ ᱠᱟᱱ ᱫᱤᱱ ᱨᱮ ᱚᱠᱚᱭ ᱦᱚᱸ ᱡᱮᱢᱚᱱ ᱟᱞᱚ ᱠᱚ ᱮᱲᱮᱜ ᱢᱟ ᱟᱨ ᱚᱠᱚᱭ ᱦᱚᱸ ᱟᱞᱚ ᱠᱚ ᱵᱟᱫᱚᱜ ᱢᱟ᱾ ᱪᱮᱫᱟᱜ ᱡᱮ ᱥᱚᱨᱠᱟᱨ ᱵᱚᱱ ᱵᱮᱱᱟᱣ ᱟᱠᱟᱫᱮᱭᱟ ᱟᱨ ᱥᱚᱨᱠᱟᱨ ᱴᱷᱮᱱ ᱠᱷᱚᱱ ᱟᱵᱚ ᱪᱮᱫᱟᱜ ᱵᱟᱵᱚᱱ ᱧᱟᱢᱟ? ᱢᱮᱱᱠᱷᱟᱱ ᱪᱮᱫ ᱠᱟᱨᱚᱱ ᱛᱮ ᱚᱠᱚᱭᱟᱜ ᱵᱟᱫ ᱟᱠᱟᱱᱟ, ᱢᱮᱱᱠᱷᱟᱱ ᱚᱱᱟ ᱟᱨᱦᱚᱸ ᱯᱩᱱᱚᱨ ᱱᱩᱠᱩᱣᱟᱜ ᱛᱚᱫᱚᱱᱛᱚ ᱠᱟᱛᱮᱫ ᱱᱩᱠᱩ ᱵᱮᱵᱚᱥᱛᱷᱟ ᱠᱟᱛᱟ ᱠᱚ ᱡᱟᱹᱨᱩᱲᱟ᱾ ᱚᱱᱟ ᱤᱫᱤ ᱠᱟᱛᱮᱫ ᱛᱮᱦᱮᱧ ᱯᱨᱟᱭᱢᱟᱨᱤ ᱵᱤᱯᱤᱮᱯᱷ ᱟᱨ ᱵᱷᱤᱥᱤᱰᱤᱥᱤ ᱨᱮᱱ ᱟᱨ ᱱᱚᱣᱟ ᱨᱮᱱ ᱡᱟᱦᱟᱸ ᱛᱤᱱᱟᱹᱜ ᱨᱟᱹᱥᱤᱭᱟᱹ ᱢᱮᱱᱟᱜ ᱠᱚ, ᱱᱩᱠᱩ ᱟᱹᱰᱤ ᱠᱟᱡᱟᱠ ᱱᱚᱣᱟ ᱨᱮᱠᱚ ᱠᱩᱨᱩᱢᱩᱴᱩ ᱟᱠᱟᱫᱟ, ᱡᱮᱢᱚᱱ ᱚᱠᱚᱭ ᱦᱚᱸ ᱡᱮᱢᱚᱱ ᱟᱞᱚ ᱠᱚ ᱵᱟᱫᱚᱜ ᱢᱟ᱾ ᱟᱫᱚ ᱱᱚᱜᱼᱚ ᱱᱚᱝᱠᱟ ᱜᱮ ᱡᱮᱢᱚᱱ ᱜᱚᱴᱟ ᱴᱟᱺᱰᱤ ᱨᱮ ᱡᱟᱦᱟᱸ ᱛᱤᱱᱟᱹᱜ ᱵᱷᱤᱥᱤᱰᱤᱥᱤ ᱢᱮᱱᱟᱜ, ᱵᱤᱴᱤᱥᱤ ᱞᱮᱵᱮᱞ ᱨᱮ, ᱡᱚᱛᱚ ᱦᱚᱲ ᱜᱮ ᱡᱮᱢᱚᱱ ᱱᱚᱝᱠᱟ ᱠᱚ ᱠᱩᱨᱩᱢᱩᱴᱩᱭ ᱛᱮ ᱟᱞᱚ ᱠᱚ ᱮᱲᱮᱜ ᱢᱟ, ᱡᱮᱢᱚᱱ ᱥᱚᱨᱠᱟᱨᱟᱜ ᱚᱠᱟ ᱠᱚ ᱥᱠᱤᱢ ᱛᱟᱦᱮᱱ, ᱚᱠᱟ ᱠᱚ ᱥᱩᱵᱤᱫᱷᱟ, ᱚᱱᱟ ᱫᱚ ᱡᱮᱢᱚᱱ ᱠᱚ ᱧᱟᱢ ᱤᱫᱤ ᱢᱟ᱾ ᱱᱚᱣᱟ ᱨᱮᱭᱟᱜ ᱢᱤᱫ ᱢᱟᱨᱟᱝ ᱠᱟᱹᱢᱤ ᱦᱚᱨᱟ ᱠᱚ ᱜᱚᱴᱟ ᱠᱮᱫᱟ ᱟᱨ ᱥᱟᱱᱟᱢ ᱦᱚᱲ ᱵᱩᱡᱷᱟᱹᱣ ᱠᱚ ᱨᱮᱭᱟᱜ ᱠᱚ ᱠᱩᱨᱩᱢᱩᱴᱩ ᱠᱮᱫᱟ᱾ ᱪᱮᱫᱟᱜ ᱡᱮ ᱡᱟᱦᱟᱸ ᱛᱤᱱᱟᱹᱜ ᱥᱮᱞᱯᱷ ᱦᱮᱞᱯ ᱜᱨᱩᱯ ᱢᱮᱱᱟᱜ ᱟᱨ ᱡᱟᱦᱟᱸ ᱛᱤᱱᱟᱹᱜ ᱨᱟᱱᱤ ᱵᱮᱴᱟ ᱢᱮᱱᱟᱜ ᱠᱚ, ᱡᱟᱦᱟᱸ ᱛᱤᱱᱟᱹᱜ ᱵᱤᱨᱫᱷᱟ ᱢᱮᱱᱟᱜ ᱠᱚ, ᱥᱮ ᱡᱟᱦᱟᱸᱭ ᱵᱤᱠᱚᱞᱚᱝᱜᱚ ᱦᱮᱱᱟᱜ ᱠᱚ, ᱥᱮ ᱡᱟᱦᱟᱸᱭ ᱱᱚᱣᱟ ᱨᱮ ᱡᱟᱦᱟᱸ ᱞᱮᱠᱟ ᱥᱚᱨᱠᱟᱨᱟᱜ ᱥᱠᱤᱢ ᱥᱮ ᱥᱚᱨᱠᱟᱨᱟᱜ ᱥᱩᱵᱤᱫᱷᱟ ᱧᱟᱢ ᱨᱮᱱ ᱩᱯᱚᱡᱩᱠᱛᱚ ᱦᱚᱲ ᱡᱟᱦᱟᱸᱭ ᱢᱮᱱᱟᱜ ᱠᱚᱣᱟ, ᱡᱮᱢᱚᱱ ᱩᱱᱠᱩ ᱚᱠᱚᱭ ᱦᱚᱸ ᱟᱞᱚ ᱠᱚ ᱵᱚᱧᱪᱤᱛᱚᱜ ᱢᱟ᱾ ᱠᱟᱨᱚᱱ ᱛᱮ ᱱᱚᱣᱟ ᱡᱚᱛᱚ ᱠᱚ ᱞᱟᱹᱭ ᱵᱩᱡᱷᱟᱹᱣ ᱠᱟᱱᱟ ᱥᱮ ᱱᱚᱣᱟ ᱨᱮᱭᱟᱜ ᱢᱤᱫ ᱢᱟᱨᱟᱝ ᱠᱟᱹᱢᱤ ᱦᱚᱨᱟ ᱱᱚᱣᱟ ᱧᱮᱞ ᱧᱟᱢ ᱮᱱᱟ ᱥᱟᱱᱛᱤᱯᱩᱨ ᱡᱤᱭᱟᱱᱯᱩᱨ ᱟᱛᱳ ᱨᱮ᱾ ᱦᱚᱞᱟ ᱢᱟᱫᱷᱮᱨ ᱠᱷᱚᱡ ᱚᱠᱟᱴᱟᱜ ᱫᱚ ᱛᱤᱦᱤᱧ ᱚᱨᱩᱱᱳᱫᱚᱭ ᱨᱮᱭᱟᱜ ᱪᱟᱞᱟᱜ ᱠᱟᱱ ᱥᱮ ᱥᱮᱞᱯᱷ ᱦᱮᱞᱯ ᱜᱨᱩᱯ, ᱱᱚᱣᱟ ᱠᱚ ᱨᱮᱭᱟᱜ ᱢᱩᱞ ᱩᱫᱽᱫᱮᱥᱥᱚ ᱠᱟᱛᱷᱟ ᱠᱟᱱᱟ, ᱛᱤᱦᱤᱧ ᱮᱱᱛᱮᱫ ᱟᱹᱰᱤ ᱩᱛᱟᱹᱨ ᱦᱚᱲ ᱜᱮ ᱛᱤᱦᱤᱧ ᱟᱵᱚᱨᱮᱱ ᱦᱚᱲ ᱵᱟᱠᱚ ᱧᱟᱢ ᱟᱠᱟᱫᱼᱟ᱾ ᱪᱮᱫ ᱞᱮᱠᱟᱛᱮ ᱵᱟᱠᱚ ᱧᱟᱢ ᱟᱠᱟᱫᱼᱟ ᱟᱨ ᱪᱮᱫ ᱞᱮᱠᱟᱛᱮ ᱧᱟᱢ ᱟᱠᱚ ᱱᱩᱠᱩ ᱠᱚ, ᱱᱚᱣᱟ ᱨᱮᱭᱟᱜ ᱢᱩᱞ ᱩᱫᱽᱫᱮᱥᱥᱚ ᱠᱟᱛᱷᱟ ᱠᱟᱱᱟ᱾ ᱟᱨ ᱚᱱᱟ ᱞᱮᱠᱟᱛᱮ ᱪᱚᱴ ᱨᱮᱱ ᱚᱠᱚᱭᱴᱟᱜ ᱠᱟᱹᱢᱤᱭᱮᱫ ᱠᱟᱱ, ᱩᱱᱤ ᱜᱮ ᱛᱤᱦᱤᱧ ᱮ ᱥᱚᱦᱚᱨ ᱥᱮᱴᱮᱨ ᱟᱠᱟᱱᱟ᱾ ᱩᱱᱤ ᱠᱚ ᱛᱩᱞᱩᱡ ᱜᱮ ᱡᱚᱛᱚ ᱠᱚᱛᱮ ᱵᱚᱱ ᱜᱟᱞᱢᱟᱨᱟᱜᱼᱟ, ᱪᱤᱠᱟᱹᱛᱮ ᱵᱟᱝ ᱦᱩᱭᱩᱜ ᱠᱟᱱᱟ᱾ ᱢᱩᱞ ᱩᱫᱽᱫᱮᱥᱥᱚ ᱠᱟᱛᱷᱟ ᱥᱮ ᱡᱟᱹᱨᱩᱲ ᱠᱟᱛᱷᱟ ᱫᱚ ᱱᱚᱣᱟ ᱠᱚ ᱠᱟᱱ ᱜᱮᱭᱟ᱾ ᱟᱨ ᱱᱤᱭᱟᱹ ᱨᱚᱲ ᱠᱟᱛᱮ ᱜᱮ ᱤᱧ ᱫᱚᱧ